ᱡᱷᱟᱲᱠᱷᱚᱸᱰ ᱨᱮ ᱥᱟᱱᱛᱟᱲ ᱢᱩᱠᱷᱭᱚᱢᱚᱱᱛᱨᱤ ᱟᱨ ᱥᱟᱱᱛᱟᱲ ᱪᱮᱛᱟᱱ ᱨᱮᱜᱮ ᱱᱟᱦᱟᱪᱟᱨ᱾ ᱥᱩᱨᱮᱥ ᱠᱩᱢᱟᱨ ᱢᱩᱨᱢᱩ ᱡᱟᱦᱟᱸ ᱫᱚ ᱫᱟᱞ ᱫᱟᱞ ᱛᱮᱠᱚ ᱜᱚᱡ ᱠᱮᱫᱮᱭᱟ᱾ ᱡᱷᱟᱲᱠᱷᱚᱸᱰ ᱨᱮᱱᱟᱝ ᱡᱟᱦᱟᱸ ᱫᱚ ᱯᱤᱰᱨᱟ ᱡᱚᱨᱟ, ᱡᱟᱦᱟᱸ ᱫᱚ ᱵᱳᱠᱟᱨᱳ ᱨᱮᱱᱟᱝ ᱯᱤᱰᱨᱟ ᱡᱚᱨᱟ ᱟᱹᱛᱩ ᱨᱤᱱ ᱥᱩᱨᱮᱥ ᱠᱩᱢᱟᱨ ᱢᱩᱨᱢᱩ, ᱡᱟᱦᱟᱸ ᱫᱚ ᱛᱤᱱᱟᱹᱜ ᱜᱟᱱ ᱥᱤᱯᱟᱹᱦᱤ ᱟᱡ ᱨᱤᱱ ᱡᱚᱴᱟᱣ ᱠᱚ ᱟᱹᱜᱩ ᱠᱟᱛᱮ ᱫᱟᱞ ᱫᱟᱞ ᱛᱮᱭ ᱜᱚᱡ ᱟᱠᱟᱫᱮᱭᱟ᱾ ᱢᱮᱱᱠᱷᱟᱱ ᱥᱟᱱᱛᱟᱲ ᱨᱤᱱ ᱢᱩᱠᱷᱭᱚᱢᱚᱱᱛᱨᱤ ᱠᱟᱱ ᱜᱮᱭᱟᱭ, ᱥᱟᱱᱛᱟᱲ ᱪᱮᱛᱟᱱ ᱨᱮ ᱱᱟᱦᱟᱪᱟᱨ ᱧᱮᱞ ᱧᱟᱢ ᱟᱠᱟᱱᱟ᱾ ᱪᱟᱞᱟᱣᱮᱱ ᱵᱩᱫᱷᱵᱟᱨ ᱦᱤᱞᱳᱜ ᱡᱟᱦᱟᱸ ᱫᱚ ᱯᱤᱰᱨᱟ ᱡᱚᱨᱟ ᱨᱤᱱ ᱥᱩᱨᱮᱥ ᱠᱩᱢᱟᱨ ᱢᱩᱨᱢᱩᱣᱟᱜ ᱡᱟᱭᱜᱟ, ᱡᱟᱦᱟᱸ ᱫᱚ ᱪᱳᱨᱟ ᱟᱹᱛᱩ ᱨᱮ ᱢᱮᱱᱟᱜ, ᱚᱱᱟ ᱥᱩᱨ ᱪᱳᱨᱟ ᱟᱹᱛᱩ ᱨᱮ ᱢᱮᱱᱟᱜ ᱡᱟᱭᱜᱟ ᱪᱮᱛᱟᱱ ᱨᱮ ᱢᱤᱫᱴᱟᱝ ᱥᱩᱠᱵᱤᱱᱫᱚᱨ ᱥᱤᱝ ᱢᱮᱱᱛᱮ ᱥᱤᱯᱟᱦᱤ ᱠᱟᱱᱟᱭ, ᱥᱩᱠᱵᱤᱱᱫᱚᱨ ᱥᱤᱝ ᱢᱮᱱᱛᱮ ᱚᱱᱟ ᱡᱟᱭᱜᱟ ᱛᱟᱭ ᱠᱚᱵᱡᱟᱭᱮᱫ ᱛᱟᱦᱮᱸᱫ ᱟᱨ ᱵᱟᱝᱢᱟ ᱨᱮᱡᱮ ᱞᱟᱹᱜᱤᱫ ᱮ ᱪᱮᱥᱴᱟᱭᱮᱫ ᱛᱟᱦᱮᱸᱫ᱾ ᱢᱟᱲᱟᱝ ᱠᱷᱚᱱ ᱜᱮ ᱫᱷᱚᱢᱚᱠ ᱮ ᱮᱢ ᱟᱹᱜᱩᱣᱟᱫᱮ ᱛᱟᱦᱮᱸ ᱫᱚ, ᱛᱚ ᱱᱚᱣᱟ ᱡᱟᱭᱜᱟ ᱟᱲᱟᱜ ᱜᱤᱰᱤ ᱠᱟᱜ ᱢᱮ᱾ ᱢᱮᱱᱠᱷᱟᱱ ᱟᱡ ᱮ ᱠᱚᱵᱡᱟᱭᱮᱫ ᱛᱟᱦᱮᱸᱫ᱾ ᱪᱟᱞᱟᱣᱮᱱ ᱵᱩᱫᱷᱵᱟᱨ ᱦᱤᱞᱳᱜ ᱟᱡ ᱢᱤᱫᱴᱟᱝ ᱪᱮᱫ ᱪᱚᱭ ᱵᱮᱱᱟᱣᱮᱫ ᱛᱟᱦᱮᱸᱫ ᱥᱩᱠᱵᱤᱱᱫᱚᱨ ᱥᱤᱝ᱾ ᱢᱮᱱᱠᱷᱟᱱ ᱡᱟᱦᱟᱸ ᱛᱤᱨᱮ ᱠᱚ ᱵᱟᱲᱟᱭ ᱧᱟᱢ ᱠᱮᱜᱼᱟ ᱥᱩᱨᱮᱥ ᱠᱩᱢᱟᱨ ᱢᱩᱨᱢᱩ ᱨᱤᱱ ᱚᱲᱟᱜ ᱦᱚᱲ ᱠᱚ ᱪᱮ ᱟᱡ ᱠᱚ, ᱮᱱᱠᱷᱟᱱ ᱥᱮᱱ ᱠᱟᱛᱮᱫ, ᱟᱠᱚ ᱯᱷᱮᱢᱤᱞᱤ ᱥᱮᱱ ᱠᱟᱛᱮᱫ ᱡᱟᱦᱟᱸ ᱫᱚ ᱚᱸᱰᱮ ᱠᱚ ᱯᱨᱚᱛᱤᱵᱟᱫ ᱞᱮᱜᱼᱟ, ᱱᱚᱣᱟ ᱫᱚ ᱟᱞᱮᱭᱟᱜ ᱡᱟᱭᱜᱟ ᱠᱟᱱᱟ ᱢᱮᱱᱛᱮ᱾ ᱢᱮᱱᱠᱷᱟᱱ ᱥᱩᱠᱵᱤᱱᱫᱚᱨ ᱥᱤᱝ ᱢᱮᱱᱟᱜ ᱟᱠᱟᱫᱮᱭᱟ, ᱱᱩᱭ ᱫᱚ ᱟᱡ ᱨᱤᱱ ᱡᱚᱴᱟᱣ ᱠᱚ, ᱥᱤᱯᱟᱦᱤ ᱡᱚᱴᱟᱣ ᱠᱚ ᱦᱚᱦᱚ ᱟᱹᱜᱩ ᱠᱟᱛᱮᱫ ᱱᱩᱠᱩ ᱪᱮᱛᱟᱱ ᱨᱮ ᱫᱟᱞ ᱞᱮᱫ ᱠᱚᱣᱟ ᱟᱨ ᱵᱟᱝᱢᱟᱭ ᱫᱟᱞ ᱦᱚᱪᱚ ᱞᱮᱫ ᱠᱚᱣᱟ᱾ ᱡᱟᱦᱟᱸ ᱫᱚ ᱥᱩᱨᱮᱥ ᱠᱩᱢᱟᱨ ᱢᱩᱨᱢᱩ ᱵᱤᱥᱛᱤ ᱛᱮ ᱵᱤᱥᱛᱤ ᱫᱟᱞᱮ ᱡᱚᱢ ᱞᱮᱜᱼᱟ ᱟᱨ ᱟᱡ ᱨᱤᱱ ᱯᱷᱮᱢᱤᱞᱤ ᱡᱟᱦᱟᱸ ᱢᱮᱱᱟᱜ ᱠᱚᱣᱟ, ᱱᱩᱠᱩ ᱦᱚᱸ ᱵᱤᱥᱛᱤ ᱫᱟᱞ ᱠᱚ ᱡᱚᱢ ᱟᱠᱟᱫ ᱜᱮᱭᱟ᱾ ᱢᱮᱱᱠᱷᱟᱱ ᱩᱱᱠᱩ ᱦᱚᱸ ᱦᱚᱥᱯᱤᱴᱟᱞ ᱨᱮᱜᱮ ᱱᱤᱛᱚᱜ ᱵᱷᱳᱨ ᱢᱮᱱᱟᱜ ᱟᱠᱟᱫ ᱠᱚᱣᱟ᱾ ᱢᱮᱱᱠᱷᱟᱱ ᱦᱚᱥᱯᱤᱴᱟᱞ ᱨᱮᱜᱮ ᱥᱩᱨᱮᱥ ᱪᱚᱱᱫᱨᱚ ᱢᱩᱨᱢᱩᱣᱟᱜ ᱡᱤᱣᱤ ᱫᱚ ᱥᱮᱱ ᱮᱱᱟ᱾ ᱟᱡᱟᱜ ᱡᱤᱣᱤ ᱥᱮᱱ ᱮᱱ ᱠᱷᱟᱱ ᱜᱮ ᱡᱟᱦᱟᱸ ᱫᱚ 25 ᱛᱟᱹᱨᱤᱠᱷ ᱦᱤᱞᱳᱜ ᱡᱳᱨᱫᱟᱨ ᱚᱱᱟ ᱟᱹᱛᱩ ᱥᱩᱨ ᱠᱚᱨᱮᱱ ᱦᱚᱲ ᱠᱚᱠᱚ ᱨᱟᱸᱜᱟᱣ ᱞᱮᱱᱟ᱾ ᱨᱟᱸᱜᱟᱣ ᱞᱮᱱᱟ ᱠᱚ ᱡᱳᱨᱫᱟᱨ ᱫᱚ ᱱᱩᱭ ᱡᱟᱦᱟᱸᱭ ᱫᱟᱞ ᱫᱟᱞ ᱛᱮ ᱜᱚᱡ ᱟᱠᱟᱫᱮᱭᱟ, ᱱᱩᱭ ᱛᱩᱨᱚᱱᱛ ᱮ ᱟᱨᱮᱥᱴᱚᱜ ᱢᱟ ᱢᱮᱱᱛᱮ᱾ ᱦᱚᱲ ᱨᱟᱸᱜᱟᱣ ᱠᱟᱛᱮ 25 ᱛᱟᱹᱨᱤᱠᱷ ᱦᱤᱞᱳᱜ NH number 23, ᱡᱟᱦᱟᱸ ᱫᱚ ᱪᱳᱨᱟ ᱵᱚᱥᱛᱤ ᱥᱩᱨ ᱨᱮ 8 ᱜᱷᱚᱱᱴᱟ ᱟᱠᱚᱴ ᱠᱟᱛᱮ ᱠᱚ ᱫᱚᱦᱚ ᱞᱮᱜᱼᱟ᱾ 8 ᱜᱷᱚᱱᱴᱟ ᱵᱚᱱᱫ ᱠᱟᱛᱮ ᱠᱚ ᱫᱚᱦᱚ ᱞᱮᱜᱼᱟ᱾ ᱢᱮᱱᱠᱷᱟᱱ ᱚᱱᱟ ᱥᱩᱨ ᱥᱩᱯᱩᱨ ᱨᱤᱱ IIC ᱠᱚ ᱡᱮᱛᱮ ᱦᱮᱡ ᱠᱟᱛᱮ ᱱᱩᱠᱩ ᱥᱟᱞᱟᱜ ᱵᱩᱡᱷᱟᱹᱣ ᱥᱩᱡᱷᱟᱹᱣ ᱞᱟᱹᱜᱤᱫ ᱠᱚ ᱪᱮᱥᱴᱟ ᱞᱮᱜᱼᱟ, ᱢᱮᱱᱠᱷᱟᱱ ᱵᱟᱝ ᱠᱚ ᱟᱸᱡᱚᱢ ᱞᱮᱜᱼᱟ ᱦᱚᱲ ᱟᱨ ᱵᱚᱱᱫ ᱠᱟᱛᱮ ᱜᱮᱠᱚ ᱫᱚᱦᱚ ᱞᱮᱜᱼᱟ ᱧᱤᱫᱟᱹ 10ᱴᱟ ᱜᱟᱱ ᱵᱷᱳᱨ᱾ ᱦᱚᱲ ᱵᱟᱝ ᱠᱚ ᱟᱸᱡᱚᱢ ᱞᱮᱫ ᱠᱷᱟᱹᱛᱤᱨ ᱛᱟᱭᱚᱢ ᱫᱚ SDPO ᱦᱮᱡ ᱛᱮ ᱯᱟᱲᱟᱣ ᱟᱫᱮᱭᱟ᱾ ᱟᱨ SDPO ᱦᱮᱡ ᱠᱟᱛᱮ ᱞᱟᱹᱭ ᱞᱮᱜᱼᱟ ᱫᱚ ᱱᱩᱠᱩ ᱤᱧᱤᱧ ᱟᱨᱮᱥᱴ ᱟᱠᱟᱫ ᱠᱚᱣᱟ᱾ ᱟᱨ ᱯᱩᱱ ᱦᱚᱲᱮ ᱟᱨᱮᱥᱴ ᱥᱟᱹᱛ ᱟᱠᱟᱫ ᱠᱚᱣᱟ ᱟᱨ ᱡᱮᱞ ᱮ ᱵᱷᱮᱡᱟ ᱟᱠᱟᱫ ᱠᱚᱣᱟ᱾ ᱢᱮᱱᱠᱷᱟᱱ 11 ᱡᱚᱱᱟᱜ ᱧᱩᱛᱩᱢ ᱨᱮ FIR ᱦᱩᱭ ᱟᱠᱟᱱᱟ᱾ ᱯᱩᱱ ᱦᱚᱲ ᱱᱤᱛᱚᱝ ᱵᱷᱳᱨ ᱠᱚ ᱟᱨᱮᱥᱴ ᱟᱠᱟᱱᱟ᱾ ᱟᱨ ᱯᱩᱱ ᱦᱚᱲ ᱟᱨᱮᱥᱴ ᱥᱟᱶᱛᱮ ᱡᱟᱦᱟᱸ ᱫᱚ ᱥᱩᱨᱮᱥ ᱠᱩᱢᱟᱨ ᱢᱩᱨᱢᱩ 8 ᱞᱟᱠᱷ ᱴᱟᱠᱟ ᱨᱮᱱᱟᱝ ᱠᱷᱚᱛᱤᱯᱩᱨᱚᱱ ᱠᱚ ᱮᱢᱟ ᱟᱠᱟᱫᱮᱭᱟ, ᱥᱟᱶᱛᱮ ᱟᱠᱚᱨᱮᱱ ᱯᱷᱮᱢᱤᱞᱤ ᱢᱮᱢᱵᱚᱨ ᱢᱤᱫᱴᱟᱝ ᱪᱟᱹᱠᱨᱤ ᱦᱚᱸᱠᱚ ᱮᱢᱟᱭᱟ ᱢᱮᱱᱛᱮ ᱠᱚ ᱞᱟᱹᱭ ᱟᱠᱟᱫᱼᱟ᱾ ᱟᱨᱦᱚᱸ ᱮᱢᱟᱱ ᱛᱮᱢᱟᱱᱟᱜ ᱡᱟᱦᱟᱸ ᱥᱚᱨᱠᱟᱨᱤ ᱥᱩᱵᱤᱫᱷᱟ, ᱱᱚᱣᱟ ᱦᱚᱸ ᱛᱩᱨᱚᱱᱛ ᱟᱡ ᱠᱚᱴᱷᱮᱱ ᱥᱮᱴᱮᱨᱚᱜᱼᱟ ᱢᱮᱱᱛᱮ ᱠᱚ ᱞᱟᱹᱭ ᱟᱠᱟᱫᱼᱟ᱾ ᱤᱱᱟᱹ ᱛᱟᱭᱚᱢ ᱜᱮ ᱚᱱᱟ ᱫᱷᱟᱨᱱᱟ ᱟᱨ ᱵᱟᱝᱢᱟ ᱚᱱᱟ ᱦᱚᱨ ᱡᱟᱦᱟᱸ ᱠᱚ ᱵᱚᱱᱫ ᱞᱮᱜᱼᱟ, ᱰᱟᱦᱟᱨ ᱡᱟᱦᱟᱸ ᱠᱚ ᱵᱚᱱᱫ ᱞᱮᱜᱼᱟ, ᱚᱸᱰᱮ ᱠᱷᱚᱱ ᱠᱚ ᱟᱬᱜᱚ ᱞᱮᱱᱟ ᱪᱮ ᱠᱚ ᱯᱟᱹᱪᱷᱞᱟᱹ ᱞᱮᱱᱟ᱾ ᱢᱮᱱᱠᱷᱟᱱ ᱥᱩᱠᱵᱤᱱᱫᱚᱨ ᱥᱤᱝ, ᱡᱟᱦᱟᱸᱭ ᱫᱚ ᱢᱤᱫᱴᱟᱝ ᱥᱤᱯᱟᱦᱤ ᱠᱟᱱᱟᱭ ᱟᱨ ᱟᱡ ᱨᱤᱱ ᱡᱚᱴᱟᱣ ᱢᱟᱦᱟᱱᱛᱚ ᱠᱚ ᱢᱮᱱᱟᱜ ᱠᱚᱣᱟ, ᱵᱟᱨᱭᱟ ᱥᱟᱱᱛᱟᱲ ᱦᱚᱸ ᱢᱮᱱᱟᱜ ᱟᱠᱟᱫ ᱠᱤᱱ ᱜᱮᱭᱟ, ᱢᱮᱱᱠᱷᱟᱱ ᱱᱩᱠᱩ ᱡᱚᱴᱟᱣ ᱠᱟᱛᱮᱫ ᱜᱮ ᱢᱤᱫᱴᱟᱝ ᱯᱚᱨᱤᱵᱟᱨ ᱪᱮᱛᱟᱱ ᱨᱮ ᱱᱩᱱᱟᱹᱝ ᱠᱚ ᱱᱟᱦᱟᱪᱟᱨᱮᱜᱼᱟ᱾ ᱟᱠᱚ ᱚᱲᱟᱜ ᱨᱮᱱ ᱠᱩᱲᱤ ᱦᱚᱲ ᱠᱚ ᱪᱮᱛᱟᱱ ᱨᱮᱦᱚᱸ ᱫᱟᱭᱟ ᱵᱟᱭ ᱦᱮᱡ ᱟᱫ ᱠᱚᱣᱟ, ᱪᱮ ᱠᱩᱲᱤ ᱦᱚᱲ ᱥᱟᱞᱟᱜ ᱦᱚᱸ ᱵᱮᱵᱟᱹᱲᱤᱡ ᱵᱮᱵᱚᱦᱟᱨ ᱦᱚᱸᱠᱚ ᱵᱮᱵᱚᱦᱟᱨ ᱠᱮᱜᱼᱟ᱾ ᱢᱮᱱᱠᱷᱟᱱ ᱡᱟᱦᱟᱸ ᱨᱟᱡᱽ ᱨᱮ ᱥᱟᱱᱛᱟᱲ ᱢᱩᱠᱷᱭᱚᱢᱚᱱᱛᱨᱤ ᱢᱮᱱᱟᱜ ᱟᱠᱟᱫᱮᱭᱟ, ᱚᱱᱟ ᱨᱟᱡᱽ ᱨᱮᱜᱮ ᱱᱚᱝᱠᱟᱱ ᱜᱩᱱᱰᱟᱜᱟᱨᱫᱤ ᱠᱚ ᱫᱮᱠᱷᱟᱣ ᱫᱟᱲᱮᱭᱟᱜ ᱠᱟᱱᱟ, ᱪᱮᱫᱟᱜ ᱥᱟᱱᱛᱟᱲ ᱪᱮᱛᱟᱱ ᱨᱮᱜᱮ? ᱦᱚᱲ ᱴᱷᱮᱱ ᱵᱚᱛᱚᱨ ᱵᱟᱹᱱᱩᱜᱼᱟ᱾ ᱫᱚ ᱥᱟᱱᱛᱟᱲ ᱨᱤᱱ ᱢᱩᱠᱷᱭᱚᱢᱚᱱᱛᱨᱤ ᱠᱟᱱᱟᱭ ᱟᱨ ᱥᱟᱱᱛᱟᱲ ᱦᱚᱲ ᱪᱮᱛᱟᱱ ᱨᱮᱜᱮ ᱱᱚᱝᱠᱟ ᱵᱚ ᱦᱟᱢᱞᱟᱭᱟ᱾ ᱢᱮᱱᱠᱷᱟᱱ ᱥᱟᱱᱛᱟᱲ ᱢᱩᱠᱷᱭᱚᱢᱚᱱᱛᱨᱤ ᱠᱟᱱᱟᱭ, ᱟᱞᱮ ᱪᱮᱛᱟᱱ ᱨᱮ ᱪᱮᱫ ᱠᱟᱨᱡᱟᱱᱩᱥᱴᱷᱟᱱᱮ ᱤᱫᱤᱭᱟ, ᱟᱞᱮ ᱟᱨᱮᱥᱴ ᱞᱮᱭᱟ ᱠᱚ, ᱪᱤᱠᱟᱹ ᱞᱮᱭᱟ ᱠᱚ, ᱟᱠᱚ ᱵᱚᱨᱚ ᱜᱮ ᱵᱟᱠᱚ ᱵᱩᱡᱷᱟᱹᱣᱮᱜᱼᱟ᱾ ᱢᱮᱱᱫᱚ ᱡᱟᱦᱟᱸᱭ ᱠᱟᱱ ᱜᱮᱢ, ᱟᱢ ᱪᱮᱛᱟᱱ ᱨᱮ ᱜᱩᱱᱰᱟᱜᱟᱨᱫᱤ ᱠᱚ ᱞᱟᱜᱟᱣᱟ᱾ ᱢᱮᱱᱠᱷᱟᱱ ᱱᱚᱣᱟ ᱡᱟᱦᱟᱸ ᱪᱳᱣᱨᱟ ᱨᱮᱱᱟᱝ ᱡᱟᱭᱜᱟ ᱢᱮᱱᱟᱜᱼᱟ, ᱱᱚᱣᱟ ᱫᱚ ᱵᱤᱥᱛᱤ ᱢᱟᱨᱟᱝ ᱡᱟᱭᱜᱟ ᱫᱚ ᱵᱟᱝ ᱠᱟᱱᱟ᱾ ᱱᱚᱣᱟ ᱦᱩᱰᱤᱧ ᱦᱩᱰᱤᱧ ᱡᱟᱭᱜᱟ ᱞᱟᱹᱜᱤᱫ ᱜᱮ ᱡᱟᱦᱟᱸ ᱫᱚ ᱥᱩᱠᱵᱤᱱᱫᱚᱨ ᱥᱤᱝ ᱟᱡ ᱠᱚᱵᱡᱟ ᱥᱟᱱᱟ ᱞᱮᱫᱮᱭᱟ᱾ ᱟᱨ ᱢᱟᱲᱟᱝ ᱠᱷᱚᱱ ᱜᱮ ᱫᱷᱚᱢᱚᱠ ᱮ ᱮᱢᱟᱫᱮ ᱛᱟᱦᱮᱸ ᱫᱚ, ᱢᱟᱲᱟᱝ ᱠᱷᱚᱱ ᱜᱮ ᱫᱷᱚᱢᱚᱠ ᱮ ᱮᱢᱟᱫᱮ ᱛᱟᱦᱮᱸ ᱫᱚ, ᱱᱚᱣᱟ ᱡᱟᱭᱜᱟ ᱟᱲᱟᱜ ᱜᱤᱰᱤ ᱠᱟᱜ ᱢᱮ, ᱟᱨ ᱵᱟᱝᱠᱷᱟᱱ ᱟᱢᱟᱜ ᱚᱵᱚᱥᱛᱟ ᱟᱹᱰᱤ ᱠᱷᱟᱨᱟᱯ ᱦᱩᱭᱩᱜᱼᱟ᱾ ᱱᱚᱝᱠᱟ ᱢᱟᱲᱟᱝ ᱠᱷᱚᱱ ᱫᱷᱚᱢᱚᱠ ᱮ ᱮᱢᱟᱫᱮ ᱛᱟᱦᱮᱸᱫ ᱟᱨ ᱡᱟᱦᱟᱸ ᱫᱷᱚᱢᱚᱠ ᱮ ᱮᱢ ᱞᱮᱜᱼᱟ ᱚᱱᱟᱭ ᱥᱟᱹᱨᱤ ᱦᱚᱪᱚ ᱠᱮᱜᱼᱟ ᱟᱨ ᱫᱟᱞ ᱫᱟᱞ ᱛᱮ ᱥᱩᱨᱮᱥ ᱠᱩᱢᱟᱨ ᱢᱩᱨᱢᱩ ᱟᱜ ᱡᱤᱣᱤ ᱠᱚ ᱤᱫᱤ ᱟᱠᱟᱫᱼᱟ᱾ ᱢᱮᱱᱠᱷᱟᱱ ᱥᱩᱠᱵᱤᱱᱫᱚᱨ ᱥᱤᱝ ᱢᱟᱭ ᱟᱨᱮᱥᱴ ᱮᱱ ᱜᱮᱭᱟ, ᱟᱡ ᱥᱟᱶᱛᱮ ᱟᱨᱦᱚᱸ ᱯᱮ ᱦᱚᱲ ᱠᱚ ᱟᱨᱮᱥᱴ ᱮᱱ ᱜᱮᱭᱟ᱾ ᱢᱮᱱᱠᱷᱟᱱ ᱟᱹᱫᱤᱵᱟᱹᱥᱤ ᱪᱮᱛᱟᱱ ᱨᱮ ᱱᱟᱦᱟᱪᱟᱨ ᱫᱚ ᱱᱚᱣᱟ ᱜᱮ ᱢᱩᱪᱟᱹᱫ ᱮᱱᱟ ᱢᱮᱱᱛᱮ ᱵᱟᱵᱚ ᱵᱷᱟᱹᱵᱤᱭᱟ᱾ ᱢᱮᱱᱠᱷᱟᱱ ᱱᱟᱦᱟᱪᱟᱨ ᱫᱚ ᱦᱩᱭ ᱟᱹᱜᱩ ᱟᱠᱟᱱᱟ, ᱱᱚᱝᱠᱟ ᱠᱚ ᱟᱨᱮᱥᱴ ᱟᱹᱜᱩ ᱟᱠᱟᱱᱟ, ᱱᱟᱦᱟᱪᱟᱨ ᱦᱩᱭ ᱟᱹᱜᱩ ᱟᱠᱟᱱᱟ ᱟᱨ ᱦᱩᱭᱩᱜ ᱠᱟᱱ ᱜᱮᱭᱟ᱾ ᱢᱮᱱᱠᱷᱟᱱ ᱢᱤᱫᱴᱟᱝ ᱟᱹᱫᱤᱵᱟᱹᱥᱤ ᱢᱩᱠᱷᱭᱚᱢᱚᱱᱛᱨᱤ ᱛᱟᱦᱮᱱ ᱛᱩᱞᱩᱡ ᱟᱹᱫᱤᱵᱟᱹᱥᱤ ᱪᱮᱛᱟᱱ ᱨᱮ ᱱᱚᱝᱠᱟ ᱱᱟᱦᱟᱪᱟᱨ ᱦᱩᱭᱩᱜ ᱠᱟᱱᱟ ᱢᱮᱱᱫᱚ ᱟᱹᱰᱤ ᱫᱩᱠ ᱨᱮᱱᱟᱝ ᱠᱟᱛᱷᱟ ᱠᱟᱱᱟ᱾ ᱱᱚᱣᱟ ᱜᱷᱚᱴᱚᱱᱟ ᱤᱫᱤ ᱠᱟᱛᱮᱫ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮᱫ ᱡᱟᱹᱨᱩᱲ ᱮᱢᱚᱜ ᱯᱮ᱾ ᱟᱨ ᱱᱤᱛ ᱵᱷᱳᱨ ᱚᱠᱚᱭ ᱠᱚ ᱪᱮᱱᱮᱞ ᱵᱟᱝ ᱵᱚ ᱥᱟᱵᱥᱠᱨᱟᱭᱤᱵ ᱟᱠᱟᱫ, ᱮᱱᱠᱷᱟᱱ ᱥᱟᱵᱥᱠᱨᱟᱭᱤᱵ ᱠᱟᱛᱮᱫ ᱵᱮᱞ ᱟᱭᱠᱚᱱ ᱦᱚᱸ ᱵᱚ ᱫᱟᱵᱟᱣ ᱛᱚᱨᱟ ᱠᱟᱜ ᱢᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾